ᱛᱚ ᱡᱚᱦᱟᱨ ᱜᱟᱛᱮ ᱠᱚ, ᱛᱮᱦᱮᱧᱟᱜ ᱟᱨᱦᱚᱸ ᱱᱟᱣᱟᱱᱟᱜ ᱵᱷᱤᱰᱤᱭᱳ ᱨᱮ, ᱢᱟᱱᱮ ᱱᱤᱭᱟᱹ ᱞᱟᱭᱤᱵᱷ ᱵᱷᱤᱰᱤᱭᱳ ᱨᱮ ᱫᱩᱥᱨᱟ, ᱦᱮᱸ, ᱛᱤᱥᱨᱟ ᱥᱮ ᱪੌᱛᱷᱟ ᱦᱩᱭᱱᱟ᱾ ᱛᱚ ᱱᱤᱭᱟᱹ ᱨᱮ ᱟᱨᱦᱚᱸ ᱡᱚᱛᱚ ᱛᱮ ᱥᱟᱹᱜᱩᱱ ᱫᱟᱨᱟᱢ ᱮᱢ ᱵᱚᱱᱟ᱾ ᱛᱚ ᱚᱱᱛᱮ ᱱᱟᱞᱟ ᱨᱮ ᱵᱚᱱ ᱧᱮᱞ ᱞᱮᱠᱷᱟᱡ ᱫᱚ ᱧᱮᱞ ᱫᱟᱲᱮᱭᱟᱜ ᱵᱚᱱ ᱨᱚᱵᱤᱱᱫᱨᱚᱱᱟᱛᱷ ᱢᱟᱦᱟᱛᱚ ᱡᱚᱛᱚ ᱠᱷᱚᱱ ᱡᱟᱹᱥᱛᱤ ᱞᱟᱦᱟᱣ ᱟᱠᱟᱱ ᱛᱟᱦᱮᱱᱟ, ᱞᱟᱦᱟᱣ ᱟᱠᱟᱱ ᱛᱟᱵᱚᱱᱟ, ᱡᱟᱦᱟᱸ ᱫᱚ 16,996 ᱴᱳᱴᱟᱞ ᱵᱷᱳᱴ ᱟᱹᱜᱩ ᱠᱟᱫᱟ᱾ ᱟᱨ ᱢᱟᱫᱷᱚᱵ ᱪᱚᱸᱫᱽᱨᱚ ᱢᱟᱦᱟᱛᱚ ᱫᱚ 12,820 ᱴᱳᱴᱟᱞ ᱵᱷᱳᱴ ᱟᱹᱜᱩ ᱠᱟᱫᱟ᱾ ᱛᱚ ᱞᱟᱦᱟ ᱮᱱᱟᱱ ᱧᱚᱜ ᱨᱮᱫᱚ ᱢᱟᱫᱷᱚᱵ ᱪᱚᱸᱫᱽᱨᱚ ᱢᱟᱦᱟᱛᱚ ᱵᱤᱡᱮᱯᱤ ᱡᱚᱛᱚ ᱠᱷᱚᱱ ᱪᱮᱛᱟᱱ ᱮ ᱛᱟᱦᱮᱸ ᱠᱟᱱᱟ, ᱟᱨ ᱱᱤᱛᱚᱜ ᱫᱚ ᱨᱚᱵᱤᱱᱫᱨᱚᱱᱟᱛᱷ ᱢᱟᱦᱟᱛᱚ ᱱᱤᱛᱚᱜ ᱡᱚᱛᱚ ᱠᱷᱚᱱ ᱪᱮᱛᱟᱱ ᱮ ᱦᱮᱡ ᱟᱠᱟᱱ ᱛᱟᱵᱚᱱᱟ᱾ ᱛᱚ ᱱᱩᱠᱤᱱ ᱛᱟᱞᱟᱨᱮ ᱟᱹᱰᱤ ᱡᱳᱨ ᱴᱟᱠᱠᱚᱨ ᱪᱟᱞᱟᱜ ᱠᱟᱱ ᱛᱟᱦᱮᱱᱟ᱾ ᱥᱟᱵᱥᱠᱨᱟᱭᱤᱵ ᱡᱮᱮᱢᱮᱢ ᱜᱮ ᱱᱤᱛᱚᱜ ᱫᱚ ᱞᱟᱦᱟᱣ ᱟᱠᱟᱱ ᱛᱟᱵᱚᱱᱟ ᱦᱟᱸᱜ᱾ ᱟᱨᱚ ᱵᱚᱱ ᱧᱮᱞ ᱮᱫᱟ ᱢᱤᱫ ᱜᱷᱟᱹᱲᱤ ᱵᱟᱫ ᱪᱮᱫ ᱞᱟᱦᱟᱜ ᱠᱟᱱᱟ ᱥᱮ ᱛᱟᱭᱚᱢᱚᱜ ᱠᱟᱱᱟ ᱦᱟᱸᱜ᱾ ᱡᱚᱲᱟᱣ ᱛᱟᱦᱮᱱ ᱛᱟᱵᱚᱱ ᱯᱮ᱾ ᱟᱨ ᱞᱟᱭᱤᱵᱷ ᱵᱷᱤᱰᱤᱭᱳ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱝᱠᱟ ᱜᱮ ᱱᱚᱜᱼᱚᱭ ᱥᱠᱨᱤᱱ ᱨᱮ ᱵᱚᱱ ᱧᱮᱞ ᱫᱟᱲᱮᱭᱟᱜ ᱠᱟᱱᱟ ᱞᱟᱭᱤᱵᱷ ᱟᱯᱰᱮᱴ᱾ ᱛᱚ ᱟᱯᱮ ᱯᱮ ᱧᱮᱞ ᱫᱟᱲᱮᱭᱟᱜᱼᱟ, ᱥᱟᱶᱛᱮ ᱤᱧ ᱦᱚᱸ ᱟᱯᱮᱧ ᱞᱟᱹᱭ ᱥᱚᱫᱚᱨ ᱟᱵᱚᱱ ᱠᱟᱱᱟ᱾ ᱛᱚ ᱱᱚᱝᱠᱟ ᱜᱮ ᱡᱚᱲᱟᱣ ᱛᱟᱦᱮᱱ ᱛᱟᱵᱚᱱ ᱯᱮ᱾ ᱛᱚ ᱟᱯᱮ ᱦᱚᱸ ᱠᱚᱢᱮᱱᱴ ᱛᱟᱵᱚᱱ ᱯᱮ, ᱚᱠᱟ ᱨᱮᱱᱟᱜ ᱧᱮᱞ ᱛᱟᱵᱚᱱᱟ, ᱚᱠᱟ ᱨᱮᱱᱟᱜ ᱵᱟᱝ, ᱚᱱᱟ ᱫᱚ ᱟᱯᱮ ᱦᱚᱸ ᱟᱯᱰᱮᱴ ᱢᱚᱡᱽ ᱯᱮ ᱟᱹᱭᱠᱟᱹᱣᱟ᱾ ᱟᱨ ᱥᱟᱶᱛᱮ ᱤᱧ ᱦᱚᱸ ᱢᱚᱡᱽ ᱜᱤᱧ ᱟᱹᱭᱠᱟᱹᱣᱟ ᱡᱟᱦᱟᱸ ᱟᱯᱮ ᱠᱩᱞᱤᱭᱤᱧ ᱠᱷᱟᱡ᱾ ᱟᱨ ᱵᱷᱤᱰᱤᱭᱳ ᱫᱚ ᱞᱟᱭᱤᱠ ᱛᱟᱵᱚᱱ ᱯᱮ, ᱡᱟᱦᱟᱸ ᱫᱚ ᱢᱳᱴᱤᱵᱷᱮᱴ ᱧᱚᱜ ᱟᱹᱭᱠᱟᱹᱜᱼᱟ᱾ ᱟᱨ ᱱᱚᱜᱼᱚᱭ ᱧᱮᱞ ᱫᱟᱲᱮᱭᱟᱜ ᱵᱚᱱ ᱞᱟᱭᱤᱵᱷ ᱥᱠᱨᱤᱱ, ᱡᱟᱦᱟᱸ ᱫᱚ ᱨᱚᱵᱤᱱᱫᱨᱚᱱᱟᱛᱷ ᱢᱟᱦᱟᱛᱚᱭ ᱞᱟᱦᱟᱣ ᱠᱟᱱᱟ ᱟᱨ ᱵᱤᱡᱮᱯᱤ ᱫᱚᱭ ᱛᱟᱭᱚᱢ ᱜᱮᱭᱟ᱾ ᱟᱨ ᱨᱚᱜᱷᱩᱣᱟᱨ ᱭᱟᱫᱚᱵ, ᱡᱟᱦᱟᱸ ᱫᱚ ᱱᱟᱞᱟ ᱵᱤᱫᱷᱟᱱ ᱥᱚᱵᱷᱟ ᱠᱷᱚᱱ ᱡᱟᱦᱟᱸᱭ ᱛᱤᱸᱜᱩ ᱟᱠᱟᱱ, ᱛᱚ ᱩᱱᱤ ᱫᱚ ᱱᱤᱛᱚᱜ 182 ᱴᱳᱴᱟᱞ ᱵᱷᱳᱴ ᱫᱚᱭ ᱧᱟᱢ ᱟᱠᱟᱫ ᱛᱟᱵᱚᱱᱟ᱾ ᱛᱚ ᱱᱩᱠᱩ ᱛᱟᱞᱟ ᱯᱮᱭᱟ ᱢᱮᱱᱟᱜ ᱠᱚᱣᱟ ᱩᱢᱤᱫᱽᱫᱟᱨ, ᱡᱟᱦᱟᱸ ᱫᱚ ᱱᱟᱞᱟ ᱵᱤᱫᱷᱟᱱ ᱥᱚᱵᱷᱟ ᱥᱮᱫ ᱠᱷᱚᱱ ᱫᱚ᱾ ᱛᱚ ᱱᱤᱛᱚᱜ ᱫᱚ ᱦᱟᱸᱜ ᱧᱮᱞᱮᱫ ᱠᱟᱱ ᱜᱮᱭᱟ ᱦᱟᱸᱜ ᱪᱮᱫ ᱞᱟᱦᱟᱜ ᱠᱟᱱᱟᱭ ᱥᱮ ᱛᱟᱭᱚᱢᱚᱜ ᱠᱟᱱᱟ, ᱚᱠᱚᱭᱴᱟᱜ ᱞᱟᱦᱟᱜ ᱠᱟᱱᱟᱭ, ᱚᱠᱚᱭᱴᱟᱜ ᱛᱟᱭᱚᱢᱚᱜ ᱠᱟᱱᱟ᱾ ᱟᱨ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱷᱟᱱ ᱴᱳᱴᱟᱞ ᱨᱮ ᱢᱮᱱᱟᱭ ᱛᱟᱵᱚᱱᱟ ᱡᱮᱮᱢᱮᱢ ᱫᱚ ᱱᱤᱛᱚᱝ ᱫᱚ ᱯᱞᱟᱥ ᱨᱮ ᱢᱮᱱᱟᱭ ᱛᱟᱵᱚᱱᱟ 50, ᱟᱨ ᱵᱤᱡᱮᱯᱤ ᱫᱚ ᱯᱞᱟᱥ ᱨᱮ ᱢᱮᱱᱟᱭ ᱛᱟᱵᱚᱱᱟ 30᱾ ᱛᱚ ᱱᱚᱰᱮ 50 ᱨᱮᱭᱟᱜ ᱞᱟᱦᱟᱣ ᱟᱠᱟᱱ ᱛᱟᱵᱚᱱᱟᱭ, ᱡᱟᱦᱟᱸ ᱫᱚ ᱛᱤᱱᱟᱹᱜ ᱥᱠᱨᱤᱱ ᱵᱚᱱ ᱧᱮᱞ ᱮᱫᱟ ᱱᱚᱜᱼᱚᱭ ᱜᱨᱤᱱ ᱜᱨᱤᱱ, ᱛᱚ ᱱᱤᱭᱟᱹ ᱥᱠᱨᱤᱱ ᱨᱮ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ ᱵᱟᱝ, ᱛᱚ ᱱᱤᱭᱟᱹ ᱫᱚ ᱡᱮᱮᱢᱮᱢ ᱨᱮᱭᱟᱜ ᱠᱟᱱᱟ᱾ ᱟᱨ ᱡᱟᱦᱟᱸ ᱟᱨᱟᱜ ᱟᱨᱟᱜ ᱧᱮᱞᱚᱜ ᱠᱟᱱ, ᱟᱨ ᱱᱤᱭᱟᱹ ᱫᱚ ᱡᱮ ᱵᱤᱡᱮᱯᱤ ᱨᱮᱭᱟᱜ ᱠᱟᱱᱟ᱾ ᱛᱚ ᱱᱚᱜᱼᱚᱭ ᱱᱤᱭᱟᱹ ᱫᱚ ᱢᱤᱫᱴᱮᱡ ᱰᱤᱥᱴᱨᱤᱠᱴ ᱠᱟᱱᱟ, ᱡᱟᱦᱟᱸ ᱫᱚ ᱱᱤᱭᱟᱹ ᱰᱤᱥᱴᱨᱤᱠᱴ ᱠᱚᱨᱮ ᱞᱟᱦᱟᱣ ᱟᱠᱟᱱ ᱛᱟᱵᱚᱱᱟ, ᱡᱟᱦᱟᱸ ᱫᱚ ᱵᱤᱡᱮᱯᱤ ᱫᱚ 30 ᱰᱤᱥᱴᱨᱤᱠᱴ ᱠᱷᱚᱱ ᱞᱟᱦᱟᱣ ᱠᱟᱱᱟ, ᱢᱟᱱᱮ ᱥᱤᱴ ᱠᱷᱚᱱ, ᱟᱨ ᱡᱮᱮᱢᱮᱢ ᱫᱚ 50 ᱥᱤᱴ ᱠᱷᱚᱱ ᱮ ᱞᱟᱦᱟᱣ ᱟᱠᱟᱱ ᱛᱟᱵᱚᱱᱟ᱾ ᱛᱚ ᱱᱚᱜᱼᱚᱭ ᱧᱮᱞ ᱫᱟᱲᱮᱭᱟᱜᱼᱟ ᱵᱚᱱ, ᱡᱟᱦᱟᱸ ᱫᱚ ᱟᱹᱰᱤ ᱡᱚᱢᱠᱟᱣ ᱧᱮᱞᱚᱜ ᱠᱟᱱᱟ, ᱦᱟᱹᱨᱭᱟᱹᱲ ᱥᱟᱶᱛᱮ ᱟᱨᱟᱜ ᱦᱚᱸ᱾ ᱛᱚ ᱧᱮᱞᱮᱫ ᱠᱟᱱ ᱜᱮᱭᱟ ᱵᱚᱱ ᱚᱠᱚᱭ ᱞᱟᱦᱟᱜ ᱠᱟᱱᱟ ᱚᱠᱚᱭ ᱵᱟᱝ᱾ ᱯᱷᱟᱭᱱᱮᱞ ᱨᱮᱡᱟᱞᱴ ᱫᱚ ᱱᱤᱛᱚᱜ ᱟᱹᱰᱤ ᱡᱳᱨᱥᱳᱨ ᱛᱮ ᱪᱟᱞᱟᱜ ᱠᱟᱱᱟ ᱦᱟᱸᱜ᱾ ᱟᱹᱭᱩᱵ ᱵᱮᱞᱟ ᱛᱮ ᱛᱤᱱᱟᱹᱜ ᱟᱹᱭᱩᱵ ᱛᱮ ᱦᱟᱸᱜ ᱪᱚ ᱦᱤᱡᱩᱜᱼᱟ ᱦᱟᱸᱜ, ᱢᱮᱱᱠᱷᱟᱱ ᱛᱮᱦᱮᱧ ᱜᱮ ᱦᱤᱡᱩᱜᱼᱟ᱾ ᱛᱚ ᱱᱚᱰᱮ ᱫᱩᱢᱠᱟ ᱨᱮᱭᱟᱜ ᱵᱚᱱ ᱧᱮᱞ ᱞᱮᱜᱮ, ᱦᱮᱢᱚᱱᱛ ᱥᱚᱨᱮᱱ ᱟᱨᱦᱚᱸ ᱞᱟᱦᱟᱣᱮᱱ ᱛᱟᱵᱚᱱᱟ, ᱮᱱᱟᱱᱟᱜ ᱫᱚ ᱱᱟᱥᱮ ᱛᱟᱭᱚᱢ ᱧᱚᱜ ᱜᱮ ᱛᱟᱦᱮᱸ ᱠᱟᱱᱟ᱾ ᱛᱚ ᱱᱤᱛᱚᱜ ᱟᱨᱦᱚᱸ ᱡᱚᱲᱟᱣ ᱛᱟᱦᱮᱱ ᱛᱟᱵᱚᱱ ᱯᱮ, ᱟᱨᱦᱚᱸᱧ ᱞᱟᱹᱭ ᱥᱚᱫᱚᱨ ᱵᱚᱱ ᱠᱟᱱ ᱛᱟᱵᱚᱱᱟ ᱦᱟᱸᱜ᱾ ᱟᱨ ᱠᱚᱢᱮᱱᱴ ᱛᱟᱵᱚᱱ ᱯᱮ ᱡᱟᱹᱥᱛᱤ ᱠᱮ ᱡᱟᱹᱥᱛᱤ, ᱡᱟᱦᱟᱸ ᱫᱚ ᱢᱳᱴᱤᱵᱷᱮᱴ ᱧᱚᱜ ᱟᱹᱭᱠᱟᱹᱜᱼᱟ, ᱟᱨ ᱡᱟᱦᱟᱸ ᱫᱚ ᱪᱮᱫ ᱦᱚᱸ ᱵᱟᱝ᱾ ᱛᱚ ᱱᱤᱛᱚᱜ ᱫᱚ ᱫᱩᱢᱠᱟ ᱨᱮᱭᱟᱜ ᱵᱚ ᱮᱦᱚᱵ ᱠᱷᱚᱱ ᱵᱚᱱ ᱧᱮᱞ ᱞᱮᱜᱮ, ᱱᱟᱞᱟ ᱨᱮᱭᱟᱜ ᱵᱚᱱ ᱧᱮᱞ ᱠᱮᱫᱟ, ᱱᱤᱛᱚᱜ ᱫᱩᱢᱠᱟ ᱨᱮᱭᱟᱜ ᱵᱚᱱ ᱧᱮᱞ ᱞᱮᱜᱮ᱾ ᱛᱚ ᱫᱩᱢᱠᱟ ᱨᱮ ᱚᱠᱚᱭ ᱞᱟᱦᱟᱣ ᱠᱟᱱᱟ ᱚᱠᱚᱭ ᱵᱟᱝ᱾ ᱛᱚ ᱵᱚᱥᱚᱱᱛ ᱥᱚᱨᱮᱱ ᱱᱤᱛᱚᱜ ᱴᱟᱴᱠᱟ ᱠᱷᱟᱡ ᱜᱮ, ᱮᱠᱫᱚᱢ ᱱᱟᱥᱮᱭᱟᱜ ᱜᱮ 5 ᱢᱤᱱᱤᱴ ᱵᱷᱤᱛᱨᱤ ᱛᱮᱜᱮ ᱱᱤᱛᱚᱜ ᱞᱟᱦᱟᱭᱮᱱ ᱛᱟᱵᱚᱱᱟ ᱵᱚᱥᱚᱱᱛ ᱥᱚᱨᱮᱱ, ᱡᱟᱦᱟᱸ ᱫᱚ JMM ᱠᱟᱱᱟᱭ, ᱡᱟᱦᱟᱸ ᱫᱚ 32,854 ᱴᱳᱴᱟᱞ ᱵᱷᱳᱴ ᱱᱤᱛᱚᱜ ᱦᱩᱭ ᱠᱟᱱ ᱛᱟᱭᱟ᱾ ᱟᱨ ᱥᱩᱱᱤᱞ ᱥᱚᱨᱮᱱ ᱫᱚ 31,983 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱱᱚᱰᱮ 1-1.5 ᱦᱟᱡᱟᱨ ᱨᱮᱭᱟᱜ ᱯᱷᱟᱨᱟᱠ ᱦᱩᱭᱩᱜ ᱠᱟᱱᱟ᱾ ᱟᱨ ᱵᱟᱵᱩᱨᱟᱢ ᱢᱩᱨᱢᱩ ᱫᱚ BSP ᱠᱷᱚᱱ ᱠᱟᱱᱟᱭ, ᱡᱟᱦᱟᱸ ᱫᱚ 292 ᱴᱳᱴᱟᱞ ᱵᱷᱳᱴ ᱜᱮ ᱟᱹᱜᱩ ᱟᱠᱟᱫ ᱛᱟᱵᱚᱱᱟ᱾ ᱟᱨ ᱱᱤᱛᱚᱜ ᱫᱚ 31,983 ᱥᱩᱱᱤᱞ ᱥᱚᱨᱮᱱ ᱟᱹᱜᱩ ᱠᱟᱫᱟ, ᱟᱨ JMM ᱫᱚ 32,854 ᱴᱳᱴᱟᱞ ᱵᱷᱳᱴ ᱟᱹᱜᱩ ᱠᱟᱫᱟ᱾ ᱛᱚ ᱮᱱᱟᱱ ᱥᱮᱛᱟᱜ ᱵᱮᱞᱟ ᱧᱚᱜ ᱡᱚᱠᱷᱚᱱ 10-15 ᱢᱤᱱᱤᱴ ᱞᱟᱦᱟ ᱛᱟᱭᱚᱢ ᱧᱚᱜ ᱵᱚᱞᱮ ᱡᱟᱦᱟᱸ ᱦᱩᱭ ᱛᱟᱵ ᱮᱱ, ᱩᱱ ᱡᱚᱠᱷᱟᱡ ᱫᱚ BJP ᱜᱮ ᱡᱚᱛᱚ ᱠᱷᱚᱡ ᱡᱟᱹᱥᱛᱤ ᱛᱟᱦᱮᱸ ᱠᱟᱱᱟ, ᱟᱨ ᱱᱤᱛᱚᱜ ᱫᱚ JMM ᱡᱟᱹᱥᱛᱤ ᱦᱮᱡ ᱮᱱ ᱛᱟᱵᱚᱱᱟ᱾ ᱛᱚ ᱱᱤᱛᱚᱜ ᱫᱚ ᱟᱹᱰᱤ ᱡᱳᱨᱥᱳᱨ ᱛᱮ JMM ᱞᱟᱦᱟᱜ ᱠᱟᱱᱟ ᱦᱟᱸᱜ, ᱟᱨ BJP ᱫᱚ ᱞᱟᱦᱟ ᱞᱮᱱᱟ, ᱱᱤᱛᱚᱜ ᱫᱚ ᱩᱱᱠᱤᱱ ᱛᱟᱞᱟᱨᱮ ᱱᱤᱛᱚᱜ ᱫᱚ ᱞᱟᱦᱟ ᱛᱟᱭᱚᱢ ᱪᱟᱞᱟᱜ ᱛᱮᱜᱮ ᱛᱟᱦᱮᱱ ᱠᱟᱱᱟ᱾ ᱛᱚ BJP ᱫᱚ ᱱᱤᱛᱚᱜ ᱛᱟᱭᱚᱢ ᱜᱮ ᱛᱟᱵᱚᱱᱟ᱾ ᱟᱨ ᱵᱚᱱ ᱧᱮᱞᱮᱫ ᱠᱟᱱ ᱜᱮᱭᱟ, ᱚᱱᱠᱟ ᱡᱚᱲᱟᱣ ᱛᱟᱦᱮᱱ ᱛᱟᱵᱚᱱ ᱯᱮ᱾ ᱟᱨ ᱛᱤᱱᱟᱹᱜ ᱦᱚᱲ ᱯᱮ ᱡᱚᱭᱮᱱᱚᱜ ᱠᱟᱱᱟ, ᱠᱩᱞᱤᱭᱤᱧ ᱛᱟᱵᱚᱱ ᱯᱮ, ᱟᱨ ᱚᱠᱟ ᱠᱷᱚᱡ ᱯᱮ ᱧᱮᱞᱟ, ᱚᱠᱟ ᱠᱷᱚᱡ ᱵᱟᱝ᱾ ᱛᱚ ᱫᱩᱢᱠᱟ ᱨᱮᱭᱟᱜ ᱵᱚᱱ ᱧᱮᱞ ᱠᱮᱫᱟ, ᱛᱚ ᱫᱚ ᱫᱮᱣᱜᱷᱚᱨ ᱨᱮᱭᱟᱜ ᱵᱚᱱ ᱧᱮᱞ ᱞᱮᱜᱮ, ᱡᱟᱦᱟᱸ ᱫᱚ ᱫᱮᱣᱜᱷᱚᱨ ᱨᱮᱭᱟᱜ ᱫᱚ ᱱᱟᱥᱮᱭᱟᱜ ᱦᱚᱸ ᱵᱟᱵᱚᱱ ᱧᱮᱞ ᱠᱟᱫᱟ᱾ ᱛᱚ ᱫᱮᱣᱜᱷᱚᱨ ᱨᱮᱭᱟᱜ ᱫᱚ ᱢᱟᱱᱮ ᱥᱩᱨᱮᱥ ᱯᱟᱥᱣᱟᱱ, ᱡᱟᱦᱟᱸ ᱫᱚ RJD ᱠᱷᱚᱡ ᱛᱤᱸᱜᱩ ᱟᱠᱟᱱᱟ, 37,647 ᱴᱳᱴᱟᱞ ᱵᱷᱳᱴ ᱠᱟᱱ ᱛᱟᱭᱟ᱾ ᱟᱨ ᱱᱟᱨᱟᱭᱚᱱ ᱫᱟᱥ ᱫᱚ BJP ᱥᱮᱫ ᱠᱷᱚᱡ ᱠᱟᱱᱟ, ᱡᱟᱦᱟᱸ ᱫᱚ 13,349 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱛᱚ RJD ᱱᱤᱛᱚᱝ ᱫᱚ ᱦᱟᱹᱨᱭᱟᱹᱲ ᱜᱮ ᱧᱮᱞᱚᱜ ᱠᱟᱱ ᱛᱟᱭᱟ, ᱡᱟᱦᱟᱸ ᱫᱚ ᱥᱠᱨᱤᱱ ᱨᱮᱵᱚᱱ ᱧᱮᱞᱮᱫ ᱠᱟᱱᱟ, ᱩᱱᱤ ᱫᱚ ᱞᱟᱦᱟ ᱜᱮ ᱛᱟᱵᱚᱱᱟ᱾ ᱟᱨ ᱵᱳᱨᱤᱭᱳ ᱠᱷᱚᱡ ᱵᱚᱱ ᱧᱮᱞ ᱫᱟᱲᱮᱭᱟᱜᱼᱟ, ᱛᱚ ᱵᱳᱨᱤᱭᱳ ᱠᱷᱚᱡ ᱫᱚ ᱢᱮᱱᱟᱭᱟ ᱞᱚᱵᱤᱱ ᱦᱮᱢᱵᱨᱚᱢ, ᱡᱟᱦᱟᱸ ᱫᱚ BJP ᱠᱟᱱᱟᱭ, ᱡᱟᱦᱟᱸ ᱫᱚ 20,287 ᱴᱳᱴᱟᱞ ᱵᱷᱳᱴ ᱮ ᱟᱹᱜᱩ ᱠᱟᱫᱟ᱾ ᱟᱨ ᱫᱷᱚᱱᱡᱚᱭ ᱥᱚᱨᱮᱱ, ᱡᱟᱦᱟᱸ ᱫᱚ JMM ᱠᱟᱱᱟᱭ, ᱛᱚ ᱩᱱᱤ ᱫᱚ 19,204 ᱴᱳᱴᱟᱞ ᱵᱷᱳᱴ ᱮ ᱟᱹᱜᱩ ᱠᱟᱫᱟ᱾ ᱢᱟᱱᱮ 1000 ᱨᱮᱭᱟᱜ ᱞᱟᱜᱽᱵᱷᱟᱜᱽ ᱱᱩᱠᱤᱱ ᱛᱟᱞᱟᱨᱮ ᱴᱟᱠᱠᱟᱨ ᱪᱟᱞᱟᱜ ᱠᱟᱱᱟ, ᱢᱟᱱᱮ ᱱᱩᱠᱤᱱ ᱟᱜᱮ ᱯᱤᱪᱷᱮ ᱪᱟᱞᱟᱜ ᱠᱟᱱᱟ᱾ ᱛᱚ ᱱᱤᱛᱚᱜ ᱫᱚ ᱟᱜᱮ ᱜᱮᱭᱟᱭ ᱵᱤᱡᱮᱯᱤ ᱟᱨ ᱡᱮᱮᱢᱮᱢ ᱫᱚᱭ ᱛᱟᱭᱚᱢ ᱜᱮ ᱛᱟᱦᱮᱱᱟ ᱢᱟᱛᱨᱚ 1000 ᱵᱷᱳᱴ ᱞᱟᱹᱜᱤᱫ ᱛᱮ᱾ ᱟᱨ ᱵᱚᱱ ᱧᱮᱞᱮᱫ ᱠᱟᱱ ᱜᱮᱭᱟ ᱞᱟᱦᱟᱜ ᱠᱟᱱᱟᱭ ᱥᱮ ᱛᱟᱭᱚᱢᱚᱜ ᱠᱟᱱᱟ᱾ ᱛᱚ ᱵᱷᱟᱹᱨᱭᱟᱹ ᱨᱮ ᱵᱚᱱ ᱧᱮᱞ ᱠᱮᱫᱟ᱾ ᱟᱨ ᱛᱷᱚᱲᱟ ᱨᱚᱲ ᱨᱚᱲ ᱛᱮ ᱢᱚᱪᱟ ᱠᱚ ᱜᱩᱸᱜᱩᱨᱩᱜ ᱧᱚᱜᱚᱜ ᱠᱟᱱᱟ, ᱟᱫᱚ ᱚᱱᱟ ᱤᱭᱠᱟᱹᱛᱮ ᱡᱩᱫᱟᱹ ᱧᱚᱜ ᱜᱮ ᱠᱟᱱᱟ, ᱚᱱᱟᱛᱮ ᱠᱷᱟᱨᱟᱝ ᱠᱷᱩᱨᱩᱝ ᱦᱩᱭᱩᱜ ᱠᱟᱱᱟ᱾ ᱛᱚ ᱡᱟᱦᱟᱱᱟᱜ ᱫᱤᱠᱠᱟᱛ ᱟᱞᱚᱯᱮ ᱟᱹᱭᱠᱟᱹᱣ ᱛᱟᱵᱚᱱᱟ᱾ ᱟᱪᱪᱷᱟ, ᱫᱷᱟᱱᱵᱟᱫᱽ ᱨᱮᱭᱟᱜ ᱵᱚᱱ ᱧᱮᱞ ᱞᱮᱜᱮ, ᱡᱟᱦᱟᱸ ᱫᱚ ᱫᱷᱟᱱᱵᱟᱫᱽ ᱨᱮ ᱟᱹᱰᱤ ᱱᱟᱢ ᱪᱤᱱᱦᱟᱹ ᱢᱟᱱᱮ ᱤᱭᱟᱹ ᱠᱟᱱᱟ, ᱡᱮᱞᱟ ᱠᱟᱱᱟ᱾ ᱛᱚ ᱚᱱᱟᱨᱮ ᱚᱠᱚᱭ ᱞᱟᱦᱟ ᱟᱠᱟᱱ ᱛᱟᱵᱚᱱᱟ? ᱨᱟᱡᱽ ᱥᱤᱱᱦᱟ, ᱡᱟᱦᱟᱸ ᱫᱚ ᱵᱤᱡᱮᱯᱤ ᱥᱮᱫ ᱠᱷᱚᱡ ᱠᱟᱱᱟᱭ, ᱡᱟᱦᱟᱸ ᱫᱚ 50,067 ᱵᱷᱳᱴ ᱴᱳᱴᱟᱞ ᱟᱹᱜᱩ ᱠᱟᱫᱟ᱾ ᱟᱨ ᱥᱚᱧᱡᱚᱭ ᱠᱩᱢᱟᱨ ᱫᱩᱵᱮ ᱫᱚ 44,140 ᱵᱷᱳᱴ ᱟᱹᱜᱩ ᱠᱟᱫᱟ, ᱡᱚᱛᱚ ᱠᱷᱚᱡ ᱱᱤᱛ ᱫᱷᱟᱹᱨᱤᱡ ᱨᱮᱭᱟᱜ ᱵᱚᱞᱮ ᱡᱚᱛᱚ ᱠᱷᱚᱡ ᱡᱟᱹᱥᱛᱤ ᱱᱚᱰᱮ ᱜᱮ 44,144 ᱜᱮ᱾ ᱟᱨ ᱵᱤᱡᱮᱯᱤ ᱫᱚ 50,067, ᱢᱟᱱᱮ ᱵᱤᱡᱮᱯᱤ ᱫᱚ ᱞᱟᱦᱟ ᱟᱠᱟᱱ ᱛᱟᱵᱚᱱᱟ, ᱟᱨ ᱟᱭᱮᱱᱥᱤ ᱫᱚ ᱯᱤᱪᱷᱮ ᱟᱠᱟᱱ ᱛᱟᱵᱚᱱᱟ᱾ ᱟᱨ ᱱᱚᱰᱮ ᱡᱮᱮᱞᱠᱮᱮᱢ ᱫᱚ 3789 ᱴᱳᱴᱟᱞ ᱵᱷᱳᱴ ᱮ ᱟᱹᱜᱩ ᱠᱟᱫᱟ᱾ ᱛᱚ ᱱᱩᱠᱤᱱ ᱛᱟᱞᱟᱨᱮ ᱚᱱᱠᱟ ᱴᱟᱠᱠᱟᱨ ᱪᱟᱞᱟᱜ ᱠᱟᱱᱟ᱾ ᱟᱨ ᱜᱟᱱᱰᱮ ᱨᱮᱵᱚᱱ ᱧᱮᱞ ᱞᱮᱜᱮ, ᱡᱟᱦᱟᱸ ᱫᱚ ᱵᱤᱡᱮᱯᱤ ᱡᱚᱛᱚ ᱠᱷᱚᱡ ᱡᱟᱹᱥᱛᱤ ᱨᱮ ᱢᱮᱱᱟᱭᱟ ᱱᱤᱛᱚᱜ ᱫᱚ, 21,959 ᱴᱳᱴᱟᱞ ᱵᱷᱳᱴ ᱟᱹᱜᱩ ᱠᱟᱫᱟ ᱢᱩᱱᱤᱭᱟ ᱫᱮᱵᱤ᱾ ᱟᱨ ᱠᱚᱞᱯᱚᱱᱟ ᱥᱚᱨᱮᱱ ᱫᱚ ᱟᱹᱜᱩ ᱠᱟᱫᱟ ᱢᱟᱛᱨᱚ 18,900, ᱴᱳᱴᱟᱞ 18,940 ᱴᱤ ᱜᱮ᱾ ᱛᱚ ᱧᱮᱞ ᱫᱟᱲᱮᱭᱟᱜ ᱵᱚᱱ ᱥᱠᱨᱤᱱ ᱨᱮ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱠᱚᱢᱮᱱᱴ ᱛᱟᱵᱚᱱ ᱯᱮ, ᱚᱠᱟ ᱠᱷᱚᱡ ᱯᱮ ᱧᱮᱞ ᱮᱫᱟ, ᱚᱠᱟ ᱠᱷᱚᱡ ᱵᱟᱝ᱾ ᱟᱨ ᱛᱤᱱᱟᱹᱜ ᱦᱚᱲ ᱯᱮ ᱞᱟᱭᱤᱵᱷ ᱨᱮᱯᱮ ᱡᱚᱲᱟᱣ ᱠᱟᱱᱟ, ᱠᱩᱞᱤᱧ ᱛᱟᱵᱚᱱ ᱯᱮ, ᱚᱠᱟ ᱨᱮᱱᱟᱜ ᱯᱮ ᱧᱮᱞᱟ, ᱚᱠᱟ ᱨᱮᱱᱟᱜ ᱵᱟᱝ᱾ ᱛᱚ ᱛᱷᱚᱲᱟ ᱢᱳᱴᱤᱵᱷᱮᱴ ᱧᱚᱜ ᱟᱹᱭᱠᱟᱹᱜᱼᱟ᱾ ᱜᱟᱱᱰᱮ ᱠᱷᱚᱡ ᱵᱚᱱ ᱧᱮᱞ ᱠᱮᱫᱟ, ᱱᱤᱛᱚᱜ ᱫᱚ ᱵᱚᱱ ᱧᱮᱞᱟ ᱯᱟᱹᱠᱩᱲ ᱠᱚᱵᱚᱱ ᱧᱮᱞ ᱞᱮᱜᱮ, ᱯᱟᱹᱠᱩᱲ ᱠᱚ ᱱᱟᱥᱮ ᱵᱟᱵᱚᱱ ᱧᱮᱞ ᱠᱟᱫᱟ᱾ ᱛᱚ ᱯᱟᱹᱠᱩᱲ ᱠᱚᱫᱚ ᱱᱤᱥᱟᱛ ᱟᱞᱚᱢ INC ᱠᱷᱚᱡ, ᱡᱟᱦᱟᱸ ᱫᱚ 41,589 ᱵᱷᱳᱴ ᱴᱳᱴᱟᱞ ᱟᱹᱜᱩ ᱠᱟᱫᱟ᱾ ᱟᱨ ᱟᱡᱦᱟᱨ ᱤᱥᱞᱟᱢ, ᱡᱟᱦᱟᱸ ᱫᱚ ᱟᱭᱥᱩ ᱥᱮᱫ ᱠᱟᱱᱟ, ᱡᱟᱦᱟᱸ ᱫᱚ 24,084 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱛᱚ ᱱᱩᱠᱤᱱ ᱛᱟᱞᱟ ᱨᱮᱦᱚᱸ ᱟᱹᱰᱤ ᱡᱳᱨᱥᱳᱨ ᱛᱮ ᱪᱟᱞᱟᱜ ᱠᱟᱱᱟ ᱦᱟᱸᱜ᱾ ᱛᱚ ᱱᱤᱛᱚᱜ ᱫᱚ INC ᱜᱮ ᱡᱚᱛᱚ ᱠᱷᱚᱡ ᱡᱟᱹᱥᱛᱤ ᱫᱚ ᱞᱟᱦᱟᱣ ᱠᱟᱱᱟ ᱯᱟᱹᱠᱩᱲ ᱠᱷᱚᱡ ᱫᱚ᱾ ᱟᱨ ᱥᱤᱠᱟᱨᱤᱯᱟᱲᱟ ᱠᱷᱚᱡ ᱵᱚᱱ ᱧᱮᱞ ᱞᱮᱠᱷᱟᱱ ᱫᱚ ᱟᱞᱳᱠ ᱠᱩᱢᱟᱨ ᱥᱚᱨᱮᱱ JMM ᱠᱟᱱᱟ, ᱡᱟᱦᱟᱸ ᱫᱚ 26,818 ᱴᱳᱴᱟᱞ ᱵᱷᱳᱴ ᱟᱹᱜᱩ ᱠᱟᱫᱟ᱾ ᱟᱨ ᱯᱚᱨᱤᱛᱳᱥ ᱥᱚᱨᱮᱱ ᱫᱚ 14,762 ᱴᱳᱴᱟᱞ ᱵᱷᱳᱴ ᱮ ᱟᱹᱜᱩ ᱠᱟᱫᱟ᱾ ᱛᱚ ᱱᱚᱛᱮ ᱫᱚ JMM ᱫᱚ ᱡᱟᱹᱥᱛᱤ ᱜᱮᱭᱟ, 8-9 ᱦᱟᱡᱟᱨ ᱞᱟᱜᱽᱵᱷᱟᱜᱽ ᱵᱷᱳᱴ ᱛᱮ᱾ ᱛᱚ ᱟᱞᱳᱠ ᱠᱩᱢᱟᱨ ᱥᱚᱨᱮᱱ ᱫᱚᱭ ᱞᱟᱦᱟ ᱜᱮᱛᱟ ᱵᱚᱱᱟ, JMM ᱠᱷᱚᱡ ᱠᱟᱱᱟ, ᱟᱨ BJP ᱫᱚ ᱛᱟᱭᱚᱢ ᱜᱮᱭᱟ, ᱯᱚᱨᱤᱛᱳᱥ ᱥᱚᱨᱮᱱ ᱠᱟᱱᱟᱭ᱾ ᱧᱮᱞᱮᱫ ᱠᱟᱱ ᱜᱮᱭᱟ ᱵᱚᱱ ᱦᱟᱸᱜ ᱚᱠᱚᱭᱴᱟᱜ ᱞᱟᱦᱟᱜ ᱠᱟᱱᱟ, ᱚᱠᱚᱭᱴᱟᱜ ᱵᱟᱝ᱾ ᱟᱨ ᱛᱤᱱᱟᱹᱜ ᱠᱚ ᱞᱟᱦᱟᱣ ᱟᱠᱟᱱ ᱛᱟᱦᱮᱱᱟ BJP, ᱱᱤᱛᱚᱜ ᱫᱚ ᱵᱟᱹᱭ ᱵᱟᱹᱭ ᱛᱮᱠᱚ ᱛᱟᱭᱚᱢᱚᱜ ᱠᱟᱱᱟ᱾ ᱟᱨ JMM ᱜᱮ ᱡᱟᱹᱥᱛᱤ ᱫᱚ ᱱᱤᱛᱚᱜ ᱠᱚ ᱞᱟᱦᱟ ᱪᱟᱞᱟᱜ ᱠᱟᱱ ᱛᱟᱵᱚᱱᱟ᱾ ᱟᱨ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱧᱮᱞ ᱫᱟᱲᱮᱭᱟᱜ ᱵᱚᱱ JMM ᱞᱟᱦᱟᱣ ᱜᱮᱭᱟᱭ᱾ ᱟᱭᱢᱟ ᱥᱤᱴ ᱠᱷᱚᱱ ᱚᱱᱠᱟ ᱞᱟᱦᱟ ᱟᱠᱟᱱᱟᱭ ᱛᱟᱵᱚᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜᱼᱟ᱾ ᱧᱮᱞ ᱫᱟᱲᱮᱭᱟᱜ ᱵᱚᱱ 50 ᱯᱞᱟᱥ ᱨᱮ ᱢᱮᱱᱟᱭ ᱛᱟᱵᱚᱱᱟ ᱟᱨ BJP ᱫᱚ 29 ᱯᱞᱟᱥ ᱨᱮ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱵᱚᱱ᱾ ᱠᱚᱢᱮᱱᱴ ᱛᱟᱵᱚᱱ ᱯᱮ, ᱚᱠᱟ ᱠᱷᱚᱡ ᱯᱮ ᱧᱮᱞ ᱛᱟᱵᱚᱱᱟ, ᱚᱠᱟ ᱠᱷᱚᱡ ᱵᱟᱝ᱾ O P. ᱛᱤᱱᱟᱹᱜ ᱦᱚᱲ ᱯᱮ ᱧᱮᱞ ᱮᱫᱟ, ᱠᱚᱢᱮᱱᱴ ᱛᱟᱵᱚᱱ ᱯᱮ ᱟᱨ ᱠᱩᱞᱤᱧ ᱛᱟᱵᱚᱱ ᱯᱮ, ᱚᱠᱟ ᱨᱮᱱᱟᱜ ᱯᱮ ᱧᱮᱞ ᱥᱟᱱᱟᱭᱮᱫ ᱯᱮᱭᱟ, ᱚᱠᱟ ᱨᱮᱱᱟᱜ ᱵᱟᱝ᱾ ᱱᱤᱛᱚᱜ ᱵᱚᱱ ᱧᱮᱞ ᱠᱮᱫᱟ᱾ ᱥᱤᱠᱟᱨ ᱨᱮᱠᱚᱨᱰ ᱵᱚᱱ ᱧᱮᱞ ᱠᱮᱫᱟ, ᱱᱤᱛᱚᱜ ᱵᱚᱱ ᱧᱮᱞᱟ ᱴᱩᱱᱰᱤ ᱨᱮᱭᱟᱜ᱾ ᱛᱚ ᱴᱩᱱᱰᱤ ᱨᱮᱭᱟᱜ ᱵᱚᱱ ᱧᱮᱞ ᱞᱮᱜᱮ, ᱢᱚᱛᱷᱩᱨᱟ ᱯᱨᱚᱥᱟᱫᱽ ᱢᱟᱦᱟᱛᱚ, ᱡᱟᱦᱟᱸ ᱫᱚ JMM ᱠᱟᱱᱟ, ᱡᱟᱦᱟᱸ ᱫᱚ 42,000 ᱴᱳᱴᱟᱞ, 522 ᱴᱳᱴᱟᱞ ᱟᱹᱜᱩ ᱠᱟᱫᱟ, 22, ᱢᱟᱱᱮ 42,522 ᱴᱳᱴᱟᱞ ᱵᱷᱳᱴ ᱟᱹᱜᱩ ᱠᱟᱫᱟ᱾ ᱟᱨ ᱵᱤᱠᱟᱥ ᱠᱩᱢᱟᱨ ᱢᱟᱦᱟᱛᱚ, ᱡᱟᱦᱟᱸ ᱫᱚ BJP ᱥᱮᱫ ᱠᱷᱚᱱᱟᱜ, ᱡᱟᱦᱟᱸ ᱫᱚ 21,158 ᱴᱳᱴᱟᱞ ᱵᱷᱳᱴ ᱟᱹᱜᱩ ᱠᱟᱫᱟ᱾ ᱟᱨ ᱢᱚᱛᱤᱞᱟᱞ ᱢᱟᱦᱟᱛᱚ ᱫᱚ, ᱡᱟᱦᱟᱸ ᱫᱚ ᱡᱟᱭᱨᱟᱢ ᱢᱟᱦᱟᱛᱚ ᱠᱨᱟᱱᱛᱤᱠᱟᱨᱤ ᱥᱮᱫ ᱠᱷᱚᱱ ᱠᱟᱱᱟ, ᱡᱟᱦᱟᱸ ᱫᱚ 8,076 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱛᱚ ᱧᱮᱞ ᱫᱟᱲᱮᱭᱟᱜᱼᱟ ᱵᱚᱱ, ᱱᱚᱜᱼᱚ ᱱᱚᱝᱠᱟ ᱢᱮᱱᱟᱜᱼᱟ᱾ ᱛᱚ ᱴᱷᱤᱠ ᱜᱮᱭᱟ, ᱱᱤᱛᱚᱜ ᱱᱤᱭᱟᱹ ᱞᱟᱭᱤᱵᱷ ᱵᱷᱤᱰᱤᱭᱳ ᱫᱚ ᱱᱤᱱᱟᱹᱜ ᱜᱮ, ᱟᱨᱦᱚᱸ ᱵᱚᱱ ᱧᱟᱯᱟᱢᱚᱜ ᱠᱟᱱᱟ ᱞᱟᱭᱤᱵᱷ ᱵᱷᱤᱰᱤᱭᱳ ᱨᱮ᱾ ᱢᱩᱪᱟᱹᱫ ᱨᱮ ᱡᱚᱛᱚ ᱠᱚ ᱡᱚᱦᱟᱨ ᱟᱨ ᱵᱟᱭ, ᱟᱨ ᱡᱟᱹᱥᱛᱤ ᱠᱷᱚᱱ ᱡᱟᱹᱥᱛᱤ ᱥᱮᱭᱟᱨ᱾